ᱛᱷᱟᱹᱨᱤ ᱱᱚᱜᱼᱚ ᱱᱚᱝᱠᱟ ᱫᱟᱠᱟ ᱡᱚᱢ ᱦᱩᱭᱩᱜᱼᱟ ᱥᱮ ᱪᱮᱫ? ᱢᱤᱫ ᱛᱷᱟᱹᱨᱤ᱾ ᱪᱮᱫ ᱞᱮᱠᱟ? ᱠᱮᱴᱮᱡ ᱜᱮᱭᱟ? 500, 550 में मिल रहा है। उन लोग का रेट के हिसाब से 500 बोला जा रहा है, लेकिन यहाँ पर कम करके आप ले सकते हैं। আপনি নেবেন দাদা, কম হয়ে যাবে। যেরম ক্যাটলগ সেরম শাড়ি পাবেন, এক জায়গাও কাজ বাকি থাকবে না। শাড়ি বলতে শাড়ি। আপনার জামা পিস, হ্যাঁ, আপনার ব্লাউজ পিস। এর ছখানা কালার হবে। ᱱᱚᱜᱼᱚᱭ ᱥᱟᱭᱟ ᱪᱷᱩᱴᱟᱹᱣ ᱠᱟᱱᱟ ᱠᱤᱱ ᱵᱟᱨ ᱚᱱᱛᱮ ᱨᱮ ᱵᱟᱪᱷᱟ᱾ ᱦᱮᱞᱳ ᱯᱷᱨᱮᱱᱰᱥ, ᱥᱟᱱᱟᱢ ᱠᱚᱜᱮ ᱡᱚᱦᱟᱨ᱾ ᱮᱱᱠᱷᱟᱱ ᱱᱚᱜᱼᱚᱭ ᱱᱤᱛᱚᱜ ᱯᱮ ᱧᱮᱞ ᱫᱟᱲᱮᱭᱟᱞᱮ ᱠᱟᱱᱟ ᱡᱮ ᱱᱤᱛᱚᱜ ᱟᱞᱮ ᱢᱟᱨᱠᱮᱴ ᱨᱮ ᱢᱮᱱᱟᱜ ᱞᱮᱭᱟ᱾ ᱟᱨ ᱱᱚᱣᱟ ᱢᱟᱨᱠᱮᱴ ᱫᱚ ᱧᱮᱞᱛᱮ ᱡᱩᱫᱤ ᱵᱟᱝ ᱯᱮ ᱴᱷᱤᱠᱟᱹ ᱫᱟᱲᱮᱭᱟᱜ ᱠᱟᱱᱟ, ᱮᱱᱠᱷᱟᱱ ᱞᱟᱹᱭ ᱟᱯᱮ ᱠᱟᱱ ᱛᱟᱵᱚᱱᱟ, ᱱᱚᱣᱟ ᱫᱚ ᱦᱩᱭᱩᱜ ᱠᱟᱱᱟ ᱵᱟᱦᱲᱟᱜᱚᱲᱟ ᱨᱮᱱᱟᱜ ᱢᱟᱨᱠᱮᱴ᱾ ᱟᱨ ᱢᱮᱠᱥᱤᱢᱟᱢ ᱦᱚᱲ ᱫᱚ ᱱᱚᱣᱟ ᱫᱚ ᱱᱟᱦᱟᱜ ᱦᱟᱣᱲᱟ ᱢᱟᱨᱠᱮᱴ ᱢᱮᱱᱛᱮ ᱠᱚ ᱵᱟᱲᱟᱭᱟ, ᱪᱮᱫᱟᱜ ᱥᱮ ᱱᱚᱣᱟ ᱫᱚ ᱥᱟᱠᱨᱟᱛ ᱢᱟᱲᱟᱝ 1-2 ᱥᱚᱯᱛᱟ ᱢᱟᱲᱟᱝ ᱠᱷᱚᱱ ᱞᱟᱜᱟᱜᱼᱟ᱾ ᱟᱨ ᱥᱟᱠᱨᱟᱛ ᱠᱷᱚᱱ ᱦᱚᱭᱛᱳ ᱠᱤᱪᱷᱩ ᱫᱤᱱ, 2-3 ᱫᱤᱱ ᱫᱷᱟᱹᱨᱤᱡ ᱛᱟᱦᱮᱱ ᱜᱮᱭᱟ᱾ ᱛᱚ ᱚᱱᱟᱴᱟᱜ ᱢᱟᱨᱠᱮᱴ ᱜᱮ ᱦᱮᱡ ᱦᱩᱭ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱟᱹᱰᱤ ᱠᱤᱪᱷᱩ, ᱟᱹᱰᱤ ᱨᱚᱠᱚᱢ ᱴᱟᱭᱤᱯᱟᱜ ᱞᱩᱜᱽᱲᱤ ᱠᱚ ᱧᱟᱢᱚᱜᱼᱟ᱾ ᱯᱷᱤᱞᱦᱟᱞ ᱫᱚ ᱱᱚᱰᱮ ᱥᱟᱹᱲᱤ ᱠᱚ ᱧᱮᱞ ᱦᱩᱭᱩᱜ ᱠᱟᱱᱟ᱾ ᱥᱟᱹᱲᱤ ᱠᱚ ᱡᱩᱫᱤ ᱟᱯᱮ ᱡᱟᱦᱟᱸ ᱚᱱᱠᱟ ᱦᱟᱛᱟᱣ ᱨᱮᱱᱟᱜ ᱤᱪᱪᱷᱟᱹ ᱠᱚ ᱢᱮᱱᱟᱜᱼᱟ, ᱟᱨᱟᱢ ᱥᱮ ᱱᱚᱰᱮ ᱯᱮ ᱦᱮᱡ ᱫᱟᱲᱮᱭᱟᱜᱼᱟ᱾ ᱟᱹᱰᱤ ᱴᱟᱭᱤᱯᱟᱜ, ᱵᱷᱤᱱᱟᱹ ᱵᱷᱤᱱᱟᱹ ᱯᱨᱚᱠᱟᱨ ᱣᱟᱞᱟ, ᱵᱷᱤᱱᱟᱹ ᱵᱷᱤᱱᱟᱹ ᱠᱣᱟᱞᱤᱴᱤ ᱣᱟᱞᱟ, ᱟᱨ ᱫᱟᱢ ᱟᱯᱮ ᱡᱟᱦᱟᱸ ᱞᱮᱠᱟ ᱯᱮ ᱯᱚᱴᱟᱣ ᱫᱟᱲᱮᱭᱟᱜᱼᱟ, ᱚᱱᱠᱟ ᱦᱤᱥᱟᱹᱵ ᱛᱮᱯᱮ ᱦᱟᱛᱟᱣ ᱫᱟᱲᱮᱭᱟᱜᱼᱟ᱾ ᱦᱟᱣᱲᱟ ᱢᱟᱨᱠᱮᱴ ᱦᱮᱡ ᱦᱩᱭ ᱠᱟᱱᱟ, ᱟᱹᱰᱤ ᱠᱤᱪᱷᱩ ᱦᱟᱛᱟᱣ ᱦᱩᱭᱩᱜ ᱠᱟᱱᱟ᱾ ᱱᱤᱛᱚᱜ ᱯᱩᱨᱟᱹ ᱥᱟᱹᱨᱫᱤ ᱪᱟᱞᱟᱣ ᱠᱟᱱᱟ ᱥᱟᱠᱨᱟᱛ ᱵᱷᱤᱲ ᱨᱮ᱾ ᱟᱯᱮ ᱠᱚ ᱡᱩᱫᱤ ᱯᱮ ᱦᱤᱡᱩᱜ ᱥᱟᱱᱟᱭᱮᱫ ᱯᱮ ᱠᱷᱟᱱ, ᱦᱮᱡ ᱫᱟᱲᱮᱭᱟᱜ ᱯᱮ᱾ ᱟᱹᱰᱤ ᱠᱤᱪᱷᱩ ᱟᱭᱴᱮᱢ ᱧᱟᱢᱚᱜ ᱠᱟᱱᱟ ᱥᱚᱥᱛᱟ ᱢᱚᱥᱛᱟ ᱛᱮ᱾ ᱱᱤᱛᱚᱜ ᱚᱸᱰᱮ ᱥᱟᱹᱲᱤ ᱧᱮᱞ ᱦᱩᱭᱩᱜ ᱠᱟᱱᱟ, ᱱᱚᱜᱼᱚᱭ ᱱᱚᱛᱮ᱾ ᱟᱹᱰᱤ ᱨᱚᱠᱚᱢ ᱰᱨᱮᱥ ᱠᱚ ᱢᱮᱱᱟᱜ ᱜᱮᱭᱟ ᱦᱟᱱᱛᱮ ᱱᱟᱛᱮ ᱥᱟᱭᱤᱰ ᱥᱮᱫ ᱨᱮ᱾ ᱠᱩᱲᱤ ᱦᱚᱯᱚᱱᱟᱜ ᱠᱚ ᱰᱨᱮᱥ ᱢᱮᱱᱟᱜᱼᱟ᱾ ᱟᱨᱦᱚᱸ ᱢᱤᱫ ᱫᱷᱟᱣ ᱫᱚ ᱨᱟᱣᱩᱱᱰ ᱯᱩᱨᱟᱹᱣ ᱦᱩᱭ ᱠᱟᱱᱟ, ᱟᱨ ᱫᱚᱦᱲᱟ ᱱᱟᱦᱟᱜ ᱦᱟᱛᱟᱣ ᱦᱩᱭᱩᱜ ᱞᱟᱹᱜᱤᱫ, ᱮᱱᱠᱷᱟᱱ ᱫᱚ ᱫᱚᱦᱲᱟ ᱟᱨᱦᱚᱸ ᱨᱟᱣᱩᱱᱰ ᱦᱩᱭᱩᱜᱼᱟ᱾ ᱫᱟᱢ ᱠᱚ ᱠᱩᱞᱤ ᱦᱩᱭᱩᱜ ᱠᱟᱱᱟ ᱵᱮᱥ ᱴᱷᱤᱠ᱾ एक में 150। 150। ᱧᱮᱞ ᱵᱤᱱ, ᱠᱩᱥᱤᱭᱟᱜ ᱠᱷᱟᱱ ᱵᱤᱱ ᱦᱟᱛᱟᱣ ᱵᱤᱱ᱾ এটা খুলবো, এটা খুলবো টুকু। খুলে দেখাও, খুলে দেখাও। 150 টাকা শাড়ি, 150 রুপিয়া। ᱚᱱᱟ ᱵᱟᱱᱰᱤᱞ ᱠᱷᱚᱱ ᱨᱟᱠᱟᱵ ᱦᱩᱭ ᱠᱟᱱᱟ᱾ দেখছি, বান্ডেলটা দেখছি, বান্ডেলটা। ᱛᱟᱜᱽᱲᱟ ᱜᱮ᱾ ᱠᱟᱞᱟᱨ ᱫᱚ ᱴᱷᱤᱠ ᱜᱮᱭᱟ, ᱠᱣᱟᱞᱤᱴᱤ ᱧᱮᱞ ᱵᱤᱱ᱾ ᱥᱟᱹᱲᱤ ᱠᱚ ᱧᱮᱞ ᱵᱟᱲᱟ ᱠᱟᱛᱮ ᱢᱚᱴᱟᱢᱩᱴᱤ ᱱᱤᱛᱚᱜ ᱱᱟᱛᱮ ᱜᱤᱫᱽᱨᱟᱹ ᱠᱚ ᱵᱟᱠᱷᱨᱟ ᱰᱨᱮᱥ ᱦᱟᱛᱟᱣ ᱞᱟᱹᱜᱤᱫ ᱛᱮ ᱦᱮᱡ ᱦᱩᱭᱱᱟ᱾ ᱟᱨ ᱱᱚᱣᱟ ᱯᱟᱥᱴᱟ ᱟᱹᱰᱤᱜᱟᱱ ᱰᱨᱮᱥ ᱚᱱᱠᱟ ᱟᱠᱟ ᱫᱚᱦᱚ ᱢᱮᱱᱟᱜᱼᱟ᱾ ᱟᱨ ᱤᱱᱟᱹ ᱯᱚᱨᱮ ᱱᱟᱛᱮ ᱥᱳᱭᱮᱴᱟᱨ ᱠᱚ ᱧᱮᱞ ᱵᱟᱲᱟ ᱦᱩᱭᱩᱜ ᱠᱟᱱ ᱛᱟᱦᱮᱱᱟ᱾ ᱦᱳᱭᱛᱳ ᱱᱤᱭᱟᱹ ᱟᱞᱮ ᱠᱤᱪᱷᱩ ᱮᱠ ᱥᱚᱯᱛᱟ ᱢᱟᱲᱟᱝ ᱞᱮ ᱦᱮᱡ ᱟᱠᱟᱱᱟ ᱦᱟᱸᱜ, ᱥᱟᱠᱨᱟᱛ ᱠᱷᱚᱱ ᱮᱠ ᱥᱚᱯᱛᱟ ᱢᱟᱲᱟᱝ, ᱚᱱᱟ ᱪᱤᱠᱟᱹ ᱩᱱᱟᱹᱜ ᱵᱮᱥᱤ ᱵᱷᱤᱲ ᱫᱚ ᱦᱟᱸᱜ ᱵᱟᱹᱪᱩᱜ ᱟᱱᱟ᱾ ᱟᱨ ᱚᱱᱠᱟ ᱥᱟᱠᱨᱟᱛ ᱥᱮᱴᱮᱨᱚᱜ ᱴᱟᱭᱤᱢ ᱫᱚ ᱟᱹᱰᱤ ᱡᱳᱨ ᱜᱮ ᱵᱷᱤᱲ ᱛᱟᱦᱮᱱᱟ᱾ ᱢᱟᱱᱮ ᱡᱟᱦᱟᱸ ᱜᱟᱹᱞᱤ ᱠᱚ ᱢᱮᱱᱟᱜᱼᱟ ᱥᱮ, ᱚᱱᱟ ᱠᱚᱛᱮ ᱵᱮᱥ ᱴᱷᱤᱠ ᱛᱟᱲᱟᱢ ᱞᱟᱹᱜᱤᱫ ᱦᱚᱸ ᱡᱟᱭᱜᱟ ᱵᱟᱭ ᱧᱟᱢ ᱜᱚᱫᱚᱜᱼᱟ, ᱩᱱᱟᱹᱜ ᱵᱷᱤᱲ ᱛᱟᱦᱮᱱᱟ ᱮᱠᱫᱚᱢ᱾ ᱛᱚ ᱚᱱᱠᱟ ᱫᱚ ᱱᱟᱦᱟᱜ ᱛᱮᱦᱮᱧ ᱛᱤᱱᱟᱹᱜ ᱜᱟᱱ ᱥᱚᱯᱤᱝ ᱦᱩᱭᱩᱜ ᱠᱟᱱᱟ, ᱡᱩᱫᱤ ᱱᱟᱦᱟᱜ ᱥᱚᱯᱤᱝ ᱠᱚ ᱠᱤᱪᱷᱩ ᱥᱟᱨᱮᱡ ᱛᱟᱦᱮᱱ ᱠᱷᱟᱱ ᱫᱚ ᱟᱨᱚ ᱫᱚᱦᱲᱟ ᱱᱟᱦᱟᱜ ᱦᱮᱡ ᱦᱩᱭᱩᱜᱼᱟ᱾ ᱚᱱᱟ ᱪᱤᱠᱟᱹ ᱮᱰᱵᱷᱟᱱᱥ ᱱᱟᱦᱟᱜ ᱦᱮᱡ ᱦᱩᱭ ᱠᱟᱱᱟ ᱡᱮ ᱢᱟᱨᱠᱮᱴ ᱪᱮᱫ ᱞᱮᱠᱟ ᱟᱭᱴᱮᱢ ᱠᱚ ᱱᱤᱭᱟᱹ ᱫᱷᱟᱣ ᱦᱮᱡ ᱟᱠᱟᱱᱟ, ᱯᱨᱚᱰᱟᱠᱴ ᱠᱚ, ᱟᱨ ᱥᱟᱶᱛᱮ ᱢᱟᱲᱟᱝ ᱫᱚ ᱚᱱᱠᱟ ᱠᱤᱪᱷᱩ ᱠᱚᱢ ᱧᱚᱜ ᱵᱷᱤᱲ ᱛᱟᱦᱮᱸ ᱨᱮ ᱥᱚᱯᱤᱝ ᱜᱟᱱᱚᱜᱼᱟ, ᱚᱱᱟ ᱠᱷᱟᱹᱛᱤᱨ ᱦᱮᱡ ᱦᱩᱭ ᱠᱟᱱᱟ᱾ ᱱᱚᱰᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱤᱫᱽᱨᱟᱹ ᱵᱟᱠᱷᱨᱟ ᱰᱨᱮᱥ ᱧᱮᱞ ᱦᱩᱭᱩᱜ ᱠᱟᱱᱟ᱾ ᱧᱮᱞ ᱛᱮᱢᱟ ᱴᱷᱤᱠ ᱜᱮ ᱱᱟᱦᱟᱜ ᱧᱮᱞᱚᱜ ᱠᱟᱱᱟ᱾ ᱦᱟᱲᱟᱢ ᱥᱮᱫ ᱠᱷᱚᱱ ᱫᱚ ᱴᱷᱤᱠ ᱜᱮ ᱢᱮᱱᱟᱜᱼᱟ᱾ ᱡᱷᱟᱹᱞ ᱠᱷᱚᱱ ᱫᱚ ᱟᱹᱰᱤ ᱛᱟᱜᱲᱟ ᱧᱮᱞᱚᱜ ᱠᱟᱱᱟ, ᱴᱷᱤᱠ ᱜᱮ᱾ ᱱᱚᱣᱟ ᱫᱚ ᱴᱷᱤᱠ, ᱠᱤᱱᱛᱩ ᱱᱚᱣᱟ ᱠᱷᱚᱱ ᱠᱟᱹᱴᱤᱡ ᱴᱷᱤᱠ ᱧᱮᱞᱚᱜ ᱠᱟᱱᱟ᱾ ᱱᱚᱣᱟ ᱫᱚ ᱢᱤᱫ ᱠᱟᱞᱟᱨ ᱨᱮᱱᱟᱜ ᱥᱮ? ᱢᱤᱫ ᱠᱟᱞᱟᱨ ᱨᱮᱱᱟᱜ᱾ ᱦᱮᱸ? ᱦᱮᱸ, ᱟᱹᱰᱤ ᱪᱮᱦᱨᱟ ᱧᱮᱞᱚᱜ ᱠᱟᱱᱟ ᱱᱚᱣᱟ ᱫᱚ᱾ ᱜᱤᱫᱽᱨᱟᱹ ᱠᱚ ᱵᱟᱠᱷᱨᱟ ᱪᱮᱫ ᱞᱮᱠᱟᱱᱟᱜ? ᱛᱚ ᱜᱟᱛᱮ ᱠᱚ, ᱟᱯᱮ ᱡᱩᱫᱤ ᱱᱚᱝᱠᱟ ᱜᱮ ᱥᱟᱠᱨᱟᱛ ᱢᱟᱲᱟᱝ ᱨᱮ ᱥᱚᱯᱤᱝ ᱨᱮᱱᱟᱜ ᱢᱚᱱᱮ ᱢᱮᱱᱟᱜ ᱛᱟᱵᱚᱱᱟ ᱟᱨ ᱯᱩᱭᱥᱟᱹ ᱠᱚ ᱡᱩᱫᱤ ᱠᱚᱢ ᱫᱷᱟᱨᱟ ᱜᱮᱭᱟ, ᱠᱚᱢ ᱯᱩᱭᱥᱟᱹ ᱛᱮ ᱰᱷᱮᱨ ᱧᱚᱜ ᱥᱟᱢᱟᱱ ᱦᱟᱛᱟᱣ ᱥᱟᱱᱟᱭᱮᱫ ᱵᱚᱱᱟ, ᱮᱱᱠᱷᱟᱱ ᱱᱚᱰᱮ ᱯᱮ ᱦᱮᱡ ᱫᱟᱲᱮᱭᱟᱜᱼᱟ ᱦᱟᱣᱲᱟ ᱢᱟᱨᱠᱮᱴ᱾ ᱧᱩᱛᱩᱢ ᱫᱚ ᱦᱩᱭᱩᱜ ᱠᱟᱱᱟ ᱦᱟᱣᱲᱟ ᱢᱟᱨᱠᱮᱴ ᱟᱨ ᱴᱷᱟᱶ ᱫᱚ ᱦᱩᱭᱩᱜ ᱠᱟᱱᱟ ᱵᱟᱦᱲᱟᱜᱚᱲᱟ᱾ ᱵᱟᱦᱲᱟᱜᱚᱲᱟ ᱟᱵᱚ ᱥᱩᱨ ᱠᱚᱨᱮᱱ ᱫᱚ ᱱᱟᱦᱟᱜ ᱠᱚ ᱵᱟᱲᱟᱭ ᱜᱮᱭᱟ᱾ ᱡᱮᱠᱮᱴ ᱞᱮ ᱦᱟᱛᱟᱣ ᱫᱚ ᱧᱮᱞ ᱦᱩᱭᱩᱜ ᱠᱟᱱᱟ, ᱠᱩᱥᱤ ᱦᱩᱭᱩᱜ ᱠᱟᱱᱟ, ᱦᱟᱛᱟᱣ ᱦᱩᱭᱩᱜᱼᱟ᱾ ᱠᱩᱥᱤ ᱫᱚ ᱠᱩᱥᱤ ᱜᱮ, ᱡᱷᱚᱛᱚ ᱜᱮ ᱧᱮᱞ ᱛᱮᱫᱚ ᱴᱷᱤᱠ ᱜᱮ ᱧᱮᱞᱚᱜ ᱠᱟᱱᱟ, ᱠᱷᱟᱹᱞᱤ ᱫᱟᱢ ᱯᱚᱴᱟᱯᱚᱴᱤ ᱞᱮᱱᱠᱷᱟᱱ ᱜᱮ᱾ ᱦᱮᱸ ᱪᱮ? ᱚᱱᱠᱟ ᱫᱚ ᱵᱟᱹᱪᱩᱜ ᱟᱱᱟ ᱡᱮ ᱚᱠᱟ ᱦᱚᱸ ᱵᱟᱯᱮ ᱠᱩᱥᱤᱭᱟᱜᱼᱟ, ᱡᱷᱚᱛᱚ ᱜᱮ ᱧᱮᱞ ᱛᱮ ᱠᱩᱥᱤᱭᱟᱜᱼᱟ᱾ नहीं देंगे तो कैसे करेगा, बोलो? ᱜᱟᱱ ᱫᱚ ᱜᱟᱱᱚᱜ ᱜᱮᱭᱟ, ᱞᱟᱛᱟᱨ ᱥᱮᱫ ᱫᱚ ᱪᱚᱣᱲᱟ ᱜᱮ ᱫᱚ ᱜᱟᱱᱚᱜ ᱜᱮᱭᱟ᱾ वो देख कर अभी जाएगा तब ना गांव का सबको लेकर आएगा, देख तो। गाँव का सबको खबर दे देंगे, आ जाएगा सबको लेने के लिए। ᱚᱱᱟ ᱤᱭᱟᱹ ᱵᱚᱞᱮ ᱛᱚ᱾ ᱪᱮᱫ ᱠᱚ ᱞᱟᱹᱭᱟ ᱦᱟᱱᱮ, ᱪᱮᱫ ᱧᱩᱛᱩᱢ ᱠᱚ ᱞᱟᱹᱭ ᱠᱮᱜᱼᱟ? ᱪᱮᱫ ᱪᱤᱛᱱᱟᱨ ᱥᱮ ᱪᱮᱫ ᱠᱚ ᱞᱟᱹᱭ ᱠᱮᱜᱼᱟ? 690 रुपये। अब देख लिया, अंदर पूरा नेट दिया हुआ है। ᱱᱚᱣᱟ ᱫᱚ ᱞᱩᱜᱽᱲᱤ ᱴᱟᱭᱤᱯᱟᱜ ᱠᱟᱱᱟ, ᱦᱟᱱᱮ ᱟᱫᱷᱟᱱ ᱫᱚ ᱯᱞᱟᱥᱴᱤᱠ ᱴᱟᱭᱤᱯᱟᱜ ᱠᱟᱱᱟ, ᱦᱟᱱᱮ ᱪᱮᱛᱟᱱ ᱨᱮ ᱦᱮᱱᱟᱜ ᱫᱚ᱾ कलर दिखलाए? प्लास्टिक नहीं। बढ़िया है भाई, 150 रुपये क्या चाहिए? ᱜᱚᱴᱟ ᱜᱚᱞᱤ ᱦᱟᱱᱛᱮᱢ ᱠᱚᱵᱷᱟᱨ ᱫᱟᱲᱮᱭᱟᱜᱼᱟ᱾ ᱱᱚᱰᱮ ᱠᱷᱚᱱ ᱜᱮ ᱢᱤᱫᱴᱮᱱ ᱛᱤᱸᱜᱩ ᱠᱟᱛᱮ ᱜᱚᱴᱟ ᱥᱮᱫ ᱜᱮᱢ ᱪᱟᱞᱟᱜ ᱠᱟᱱ ᱛᱟᱵᱚᱱᱟ᱾ बड़ा से बड़ा आप लोग का साइज कहाँ है? ᱫᱟᱬᱟ ᱫᱟᱬᱟ ᱛᱮ ᱢᱩᱥᱠᱤᱞ ᱪᱟᱵᱟ ᱦᱩᱭ ᱠᱟᱱᱟ᱾ अरे बाबा, चेंज लाओ ना। ᱛᱚ ᱢᱚᱴᱟᱢᱩᱴᱤ ᱱᱤᱛᱚᱜ ᱫᱚ ᱮᱢᱚᱱ ᱫᱟᱬᱟ ᱫᱟᱬᱟ ᱛᱮ ᱞᱟᱸᱜᱟ ᱪᱟᱵᱟ ᱦᱩᱭᱱᱟ, ᱪᱮᱫᱟᱜ ᱥᱮ ᱵᱟᱨ ᱯᱮ ᱫᱷᱟᱣ ᱨᱟᱣᱩᱱᱰ ᱦᱩᱭᱱᱟ, ᱟᱹᱰᱤ ᱫᱷᱟᱣ ᱧᱮᱞ ᱦᱩᱭᱩᱜ ᱠᱟᱱᱟ ᱦᱟᱱᱟ ᱱᱚᱣᱟ ᱥᱟᱢᱟᱱ ᱠᱚ᱾ ᱛᱚ ᱟᱯᱮ ᱦᱚᱸ ᱡᱩᱫᱤ ᱯᱮ ᱦᱤᱡᱩᱜᱼᱟ, ᱧᱮᱞ ᱯᱮ, ᱵᱮᱥ ᱴᱷᱤᱠ ᱧᱮᱞ ᱠᱟᱛᱮ ᱦᱟᱛᱟᱣ ᱛᱟᱵᱚᱱ ᱯᱮ᱾ ᱦᱚᱭᱛᱳ ᱫᱟᱢ ᱢᱟ ᱱᱟᱦᱟᱜ ᱠᱚᱢ ᱜᱮᱭᱟ, ᱟᱨ ᱱᱚᱝᱠᱟ ᱫᱚ ᱱᱟᱦᱟᱜ ᱟᱞᱚᱯᱮ ᱢᱚᱱᱮᱭᱟ ᱡᱮ ᱡᱚᱛᱚ ᱥᱟᱢᱟᱱ ᱨᱮᱱᱟᱜ ᱫᱟᱢ ᱠᱚᱢ ᱜᱮ ᱠᱷᱟᱱ ᱫᱚ ᱱᱟᱦᱟᱜ ᱚᱱᱟ ᱥᱟᱢᱟᱱ ᱦᱚᱸ ᱴᱷᱤᱠ ᱜᱮ ᱛᱟᱦᱮᱱᱟ᱾ ᱚᱱᱟ ᱨᱮᱱᱟᱜ ᱫᱚ ᱠᱳᱱᱳ ᱜᱮᱨᱮᱱᱴᱤ ᱵᱟᱹᱪᱩᱜᱼᱟ᱾ ᱚᱱᱟ ᱟᱯᱮ ᱳᱭ ᱩᱱᱢᱟᱱ ᱠᱟᱛᱮ ᱵᱮᱥ ᱴᱷᱤᱠ ᱦᱟᱛᱟᱣ ᱯᱮ ᱱᱟᱦᱟᱜ᱾ ᱟᱨ ᱱᱚᱝᱠᱟ ᱟᱞᱚᱯᱮ ᱢᱚᱱᱮᱭᱟ ᱡᱮ ᱟᱹᱰᱤ ᱥᱚᱥᱛᱟ ᱛᱮ ᱧᱟᱢᱚᱜ ᱠᱟᱱᱟ, ᱮᱱᱠᱷᱟᱱ ᱫᱚ ᱟᱹᱰᱤ ᱵᱮᱥ ᱵᱮᱥ ᱥᱟᱢᱟᱱ ᱜᱮ ᱧᱟᱢᱚᱜ ᱠᱟᱱᱟ᱾ ᱫᱟᱢ ᱦᱤᱥᱟᱹᱵ ᱛᱮ ᱦᱚᱭᱛᱳ ᱚᱱᱟ ᱨᱮᱱᱟᱜ ᱠᱳᱣᱟᱞᱤᱴᱤ ᱴᱷᱤᱠ ᱦᱚᱸ ᱦᱩᱭ ᱫᱟᱲᱮᱭᱟᱜᱼᱟ, ᱵᱟᱝ ᱦᱚᱸ ᱦᱩᱭ ᱫᱟᱲᱮᱭᱟᱜᱼᱟ᱾ ᱛᱚ ᱚᱱᱟ ᱠᱚ ᱧᱮᱞ ᱠᱟᱛᱮ ᱵᱮᱥ ᱴᱷᱤᱠ ᱵᱚᱱ ᱦᱟᱛᱟᱣ ᱛᱟᱵᱚᱱᱟ᱾ ᱛᱚ ᱪᱚᱞᱚ, ᱟᱞᱮ ᱦᱚᱸ ᱚᱱᱠᱟ ᱜᱮ ᱱᱟᱦᱟᱜ ᱞᱮ ᱧᱮᱞ ᱵᱟᱲᱟᱭᱮᱫᱼᱟ ᱞᱮ᱾ ᱟᱨ ᱪᱚᱞᱚ, ᱵᱷᱤᱰᱤᱭᱳ ᱧᱮᱞ ᱛᱟᱵᱚᱱ ᱯᱮ, ᱮᱱᱡᱚᱭ ᱛᱟᱵᱚᱱ ᱯᱮ, ᱪᱮᱫ ᱪᱮᱫ ᱱᱟᱦᱟᱜ ᱞᱤᱧ ᱫᱮᱠᱷᱟᱣ ᱟᱯᱮ ᱠᱟᱱᱟ᱾ ᱟᱨ ᱟᱯᱮ ᱱᱚᱰᱮ ᱦᱮᱡ ᱠᱟᱛᱮ ᱱᱟᱦᱟᱜ ᱯᱮ ᱧᱮᱞ ᱫᱟᱲᱮᱭᱟᱜᱼᱟ᱾ बच्चा लोग का ड्रेस सब। अरे मोटा। ᱚᱠᱟ ᱥᱮᱫ ᱪᱟᱞᱟᱜ ᱢᱮᱥᱮ? ᱛᱟᱭᱱᱚᱢ ᱥᱮᱫ ᱠᱷᱚᱱ ᱢᱮᱱᱟᱜᱼᱟ, ᱚᱱᱛᱮ ᱢᱟᱲᱟᱝ ᱪᱟᱞᱟᱣ ᱠᱟᱛᱮ᱾ ᱛᱚ ᱵᱷᱟᱞᱳᱭ᱾ ᱦᱟᱛᱟᱣ ᱵᱤᱱ ᱥᱮ ᱵᱟᱝ? ᱪᱮᱫ, 50 ᱴᱟᱠᱟ? ᱠᱳᱞᱠᱟᱛᱟ ᱥᱮᱫ 50 ᱴᱟᱠᱟ? 20᱾ ᱱᱚᱣᱟ ᱛᱷᱟᱹᱨᱤ ᱱᱚᱜᱼᱚ ᱱᱚᱝᱠᱟ ᱫᱟᱠᱟ ᱡᱚᱢ ᱦᱩᱭᱩᱜᱼᱟ ᱥᱮ ᱪᱮᱫ? ᱢᱤᱫ ᱛᱷᱟᱹᱨᱤ᱾ ᱥᱟᱵ ᱢᱮ, ᱥᱟᱵ ᱢᱮ᱾ ᱪᱮᱫ ᱞᱮᱠᱟᱱᱟ? ᱠᱮᱴᱮᱡ ᱜᱮᱭᱟ? ᱠᱮᱴᱮᱡ ᱥᱟᱵ ᱢᱮ ᱥᱮ᱾ ᱟᱹᱞᱤᱧ ᱦᱚᱸ ᱚᱱᱟ ᱜᱮᱞᱤᱧ ᱢᱚᱱᱮᱭᱮᱫ ᱛᱟᱦᱮᱱᱟ᱾ ᱜᱤᱱᱟᱹ ᱠᱚ ᱵᱟᱝ ᱫᱚᱨᱠᱟᱨᱚᱜᱼᱟ ᱮᱱᱠᱷᱟᱱ ᱫᱚ᱾ ᱜᱤᱱᱟᱹ ᱫᱚᱨᱠᱟᱨ ᱵᱟᱝ᱾ ᱡᱚᱢ ᱢᱚᱴᱟ ᱨᱮᱭᱟᱜ᱾ ᱯᱟᱛᱞᱟ ᱜᱮ᱾ ᱯᱟᱛᱞᱟ ᱜᱮ᱾ ᱫᱟᱠᱟ ᱜᱤᱫᱽᱨᱟᱹ ᱨᱟᱹᱯᱩᱫ ᱜᱮ᱾ ᱤᱥᱤᱱ ᱢᱟᱥᱮ ᱜᱟᱹᱰᱤ ᱫᱟᱜ ᱠᱟᱱ ᱜᱮᱭᱟ, ᱴᱷᱤᱠ ᱜᱮᱭᱟ, ᱜᱟᱹᱰᱤ ᱨᱮ᱾ ᱢᱟ, ᱠᱚᱲᱟ, ᱪᱮᱫ ᱥᱟᱞᱟᱜ ᱢᱟ? ᱟᱹᱵᱤᱱ ᱛᱤᱱᱟᱹᱜ ᱯᱚᱭᱥᱟ ᱵᱤᱱ ᱤᱫᱤᱭᱟ? ᱫᱟᱢ ᱵᱮᱥᱤ ᱵᱤᱱ ᱫᱟᱢ ᱵᱟᱲᱟ ᱟᱠᱟᱫ ᱠᱚᱣᱟ᱾ ᱦᱮᱸ, ᱢᱟᱱᱮ ᱥᱟᱵ, ᱢᱟ ᱥᱟᱵ᱾ ᱛᱚ ᱱᱤᱛᱚᱜ ᱫᱚ ᱱᱟᱦᱟᱜ ᱱᱚᱜᱼᱚᱭ ᱵᱟᱦᱨᱮ ᱥᱮᱱ ᱴᱳᱯᱤ ᱫᱚᱠᱟᱱ ᱥᱮᱫ ᱦᱮᱡ ᱦᱩᱭ ᱠᱟᱱᱟ᱾ ᱟᱨ ᱱᱚᱰᱮ ᱡᱟᱦᱟᱸ ᱴᱳᱯᱤ ᱯᱮ ᱧᱮᱞ ᱧᱟᱢᱮᱫ ᱛᱟᱵᱚᱱ, ᱱᱚᱣᱟ ᱨᱮᱫᱚ ᱱᱟᱦᱟᱜ ᱥᱟᱨᱱᱮᱢ ᱯᱨᱤᱱᱴ ᱢᱮᱱᱟᱜᱼᱟ᱾ ᱥᱟᱨᱱᱮᱢ ᱡᱩᱫᱤ ᱵᱟᱯᱮ ᱴᱷᱤᱠᱟᱹ ᱫᱟᱲᱮᱭᱟᱜ ᱠᱟᱱᱟ, ᱡᱮᱢᱚᱱ ᱢᱩᱨᱢᱩ, ᱦᱟᱸᱥᱫᱟ, ᱦᱮᱢᱵᱨᱚᱢ, ᱠᱤᱥᱠᱩ, ᱱᱚᱣᱟ ᱠᱚ ᱚᱱᱟ ᱯᱨᱤᱱᱴ ᱢᱮᱱᱟᱜᱼᱟ ᱚᱱᱟᱨᱮ᱾ ᱟᱨ ᱥᱟᱶᱛᱮ ᱮᱴᱟᱜᱟᱜ ᱦᱚᱸ ᱯᱨᱤᱱᱴ ᱢᱮᱱᱟᱜᱼᱟ᱾ ᱟᱨ ᱱᱚᱰᱮ ᱢᱚᱡᱟ ᱠᱚ ᱧᱟᱢᱚᱜ ᱠᱟᱱᱟ, ᱜᱷᱟᱹᱲᱤ, ᱱᱚᱣᱟ ᱴᱟᱪ ᱥᱠᱨᱤᱱ ᱣᱟᱞᱟ ᱜᱷᱟᱹᱲᱤ ᱠᱚ ᱧᱟᱢᱚᱜ ᱠᱟᱱᱟ, ᱪᱟᱥᱢᱟ ᱠᱚ ᱢᱮᱱᱟᱜᱼᱟ, ᱟᱹᱰᱤ ᱠᱤᱪᱷᱩ᱾ ᱡᱟᱦᱟᱸ ᱞᱮᱠᱟ ᱫᱟᱢ ᱯᱮ ᱯᱚᱴᱟᱣ ᱫᱟᱲᱮᱭᱟᱠᱚᱣᱟ, ᱚᱱᱠᱟ ᱦᱤᱥᱟᱹᱵ ᱛᱮᱯᱮ ᱧᱟᱢ ᱫᱟᱲᱮᱭᱟᱜᱼᱟ᱾ ᱢᱟᱱᱮ ᱥᱚᱥᱛᱟ ᱛᱮᱜᱮ ᱧᱟᱢᱚᱜ ᱠᱟᱱᱟ᱾ ᱛᱚ ᱟᱹᱰᱤ ᱨᱚᱠᱚᱢ ᱱᱚᱛᱮ ᱥᱟᱡᱽ ᱨᱮᱱᱟᱜ ᱥᱟᱢᱟᱱ ᱠᱚ ᱢᱮᱱᱟᱜᱼᱟ᱾ ᱛᱚ ᱱᱚᱜᱼᱚᱭ ᱧᱮᱞ ᱛᱟᱵᱚᱱ ᱯᱮ, ᱱᱚᱰᱮ 10 ᱨᱩᱯᱤᱭᱟ ᱣᱟᱞᱟ ᱥᱟᱢᱟᱱ, ᱱᱚᱜᱼᱚᱭ 10 ᱨᱩᱯᱤᱭᱟ ᱛᱮ ᱱᱚᱰᱮ ᱡᱟᱦᱟᱸ ᱛᱤᱱᱟᱹᱜ ᱥᱟᱢᱟᱱ ᱢᱮᱱᱟᱜᱼᱟ, ᱡᱷᱚᱛᱚ ᱜᱮ 10 ᱴᱟᱠᱟ ᱛᱮ ᱧᱟᱢᱚᱜ ᱠᱟᱱᱟ ᱱᱚᱰᱮ᱾ ᱜᱤᱱᱟᱹ ᱦᱚᱸ 15 ᱴᱟᱠᱟ ᱜᱟᱱ᱾ ᱦᱟᱱᱮ ᱱᱟᱠᱤ ᱥᱮᱬᱟ᱾ ᱟᱢ ᱵᱟᱠᱷᱨᱟ ᱴᱷᱤᱠᱚᱜᱼᱟ, ᱦᱟᱱᱮ ᱚᱱᱟ ᱥᱮᱬᱟ᱾ ᱦᱟᱛᱟᱣ ᱢᱮ ᱦᱟᱱᱮ ᱥᱮᱬᱟ᱾ ᱦᱳᱭ᱾ ᱪᱮᱫ? ᱦᱮᱸ? ᱩᱠᱩᱨ? ᱚᱱᱟ ᱦᱩᱰᱤᱧ ᱦᱩᱰᱤᱧᱟᱜ? ᱵᱟ᱾ ᱚᱠᱟᱢ ᱞᱟᱹᱭᱟ? ᱚᱱᱟ ᱦᱩᱰᱤᱧᱟᱜ? ᱦᱮᱸ? ᱚᱠᱟᱴᱟᱜ ᱮᱢ ᱞᱟᱹᱭᱮᱜᱼᱟ? ᱦᱩᱰᱤᱧᱟᱜ ᱪᱮᱛᱟᱱ ᱨᱮ ᱥᱮᱞ ᱢᱮ, ᱥᱮᱞ ᱢᱮ, ᱥᱮᱞ ᱢᱮ᱾ ᱚᱱᱟ ᱫᱚ ᱱᱚᱞ ᱨᱮᱠᱚ ᱞᱟᱜᱟᱣᱟ᱾ ᱦᱟᱱᱮ ᱚᱱᱟ ᱪᱮᱫ ᱠᱟᱱᱟ? ᱢᱩᱠᱩᱴ᱾ ᱢᱩᱠᱩᱴ, ᱢᱩᱠᱩᱴ᱾ ᱚᱱᱟ ᱫᱚ ᱦᱟᱱᱟ ᱤᱭᱟᱹ ᱪᱟᱭᱱᱤᱡᱽ ᱣᱟᱞᱟ᱾ ᱥᱮᱞ ᱢᱮ, ᱥᱮᱞ ᱢᱮ, ᱥᱮᱞ ᱢᱮ᱾ 15 रुपया में, 15 रुपया में। ᱪᱟᱭᱱᱤᱡᱽ᱾ सेल में, सेल में, 20 रुपया का माल 15 रुपया में। ᱟᱨ ᱚᱱᱟ ᱪᱮᱫ ᱵᱟᱝ? ᱢᱮᱱ ᱥᱟᱵ ᱦᱚᱪᱚᱭᱮᱢ᱾ ᱵᱮᱜᱽ, ᱵᱮᱜᱽ ᱠᱷᱟᱹᱞᱤ ᱜᱚᱫ ᱠᱟᱱ ᱛᱟᱞᱮᱭᱟ ᱱᱚᱜᱼᱚᱭ᱾ ᱛᱤᱱᱟᱹᱜ ᱫᱚᱨᱠᱟᱨ? 30 ᱴᱟᱠᱟ᱾ ᱠᱷᱩᱪᱨᱟᱹ ᱢᱮᱱᱟᱜ ᱜᱮᱭᱟ ᱪᱮ ᱧᱮᱞ ᱢᱮ᱾ ᱦᱟᱹᱱᱤ ᱢᱟᱢ ᱫᱚᱠᱟᱱᱫᱟᱨ᱾ ᱛᱚ ᱱᱤᱛᱚᱜ ᱫᱚ ᱢᱚᱴᱟᱢᱩᱴᱤ ᱢᱟᱨᱠᱮᱴ ᱯᱩᱨᱟᱹ ᱫᱟᱬᱟ ᱯᱩᱨᱟᱹᱣ ᱦᱩᱭ ᱠᱟᱱᱟ ᱟᱨ ᱞᱟᱥᱴ ᱥᱮᱫ ᱱᱤᱛᱚᱜ ᱚᱰᱚᱠ ᱦᱩᱭᱩᱜ ᱠᱟᱱᱟ᱾ ᱱᱚᱰᱮ ᱱᱟᱦᱟᱜ ᱯᱮ ᱧᱮᱞ ᱫᱟᱲᱮᱭᱟᱜ ᱠᱟᱱᱟ, ᱱᱚᱜᱼᱚᱭ ᱜᱤᱫᱽᱨᱟᱹ ᱠᱚ ᱵᱟᱠᱷᱨᱟ, ᱢᱟᱹᱭ ᱜᱤᱫᱽᱨᱟᱹ ᱠᱚ ᱵᱟᱠᱷᱨᱟ ᱠᱚ ᱥᱟᱡᱟᱣ ᱛᱮ ᱦᱟᱸᱜ ᱟᱹᱰᱤ ᱠᱤᱪᱷᱩ ᱥᱟᱢᱟᱱ ᱢᱮᱱᱟᱜᱼᱟ᱾ ᱪᱩᱲᱤ ᱠᱚ ᱢᱮᱱᱟᱜᱼᱟ, ᱞᱩᱛᱩᱨ ᱨᱮᱱᱟᱜ ᱦᱚᱨᱚᱜᱟᱜ ᱠᱚ, ᱯᱟᱜᱽᱨᱟ ᱠᱚ ᱢᱮᱱᱟᱜᱼᱟ, ᱯᱷᱩᱞᱤ ᱠᱚ, ᱟᱹᱰᱤ ᱨᱚᱠᱚᱢᱟᱜ ᱱᱚᱜᱼᱚᱭ ᱥᱟᱡᱽ ᱥᱚᱡᱡᱟ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱠᱚᱦᱚᱸ ᱠᱚᱢ ᱠᱚᱢ ᱫᱟᱢ ᱠᱚᱛᱮ ᱜᱮ ᱧᱟᱢᱚᱜ ᱠᱟᱱᱟ᱾ ᱟᱹᱰᱤ ᱨᱚᱠᱚᱢ ᱵᱷᱤᱱᱟᱹ ᱵᱷᱤᱱᱟᱹ ᱟᱭᱴᱮᱢ ᱠᱚ, ᱱᱚᱠ ᱯᱟᱞᱤᱥ ᱠᱚ, ᱮᱢᱟᱱ ᱛᱮᱭᱟᱜ ᱡᱟᱦᱟᱸ ᱥᱟᱡᱟᱣ ᱛᱮᱭᱟᱜ ᱥᱟᱢᱟᱱ ᱢᱮᱱᱟᱜᱼᱟ, ᱦᱚᱴᱚᱜ ᱨᱮᱱᱟᱜ ᱢᱟᱞᱟ ᱠᱚ᱾ ᱛᱚ ᱱᱚᱣᱟ ᱠᱚ ᱧᱮᱞ ᱵᱟᱲᱟ ᱠᱟᱛᱮ ᱱᱟᱦᱟᱜ ᱱᱚᱜᱼᱚᱭ ᱱᱤᱛᱚᱜ ᱱᱚᱛᱮ ᱞᱟᱥᱴ ᱥᱮᱫ ᱦᱚᱸ ᱚᱰᱚᱠᱚᱜ ᱦᱩᱭᱩᱜ ᱞᱟᱹᱜᱤᱫᱼᱟ᱾ ᱮᱢᱚᱱ ᱪᱮᱦᱨᱟ ᱧᱮᱞᱚᱜ ᱠᱟᱱᱟ, ᱦᱮᱭᱟᱨ ᱵᱮᱞᱴ ᱠᱚᱦᱚᱸ ᱪᱮᱛᱟᱱ ᱨᱮᱯᱮ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱰᱤᱡᱟᱭᱤᱱ ᱰᱤᱡᱟᱭᱤᱱ ᱣᱟᱞᱟ ᱦᱮᱭᱟᱨ ᱵᱮᱞᱴ ᱠᱚ ᱢᱮᱱᱟᱜᱼᱟ᱾ ᱛᱚ ᱯᱷᱤᱞᱦᱟᱞ ᱱᱤᱛᱚᱜ ᱱᱟᱦᱟᱜ ᱱᱚᱜᱼᱚᱭ ᱱᱚᱰᱮ ᱠᱷᱚᱱ ᱚᱰᱚᱠ ᱦᱩᱭᱮᱱ ᱛᱮ ᱞᱟᱥᱴ ᱨᱮ ᱚᱱᱛᱮ ᱞᱟᱹᱰᱩ ᱫᱚᱠᱟᱱ ᱥᱮᱫ ᱪᱟᱞᱟᱜ ᱦᱩᱭᱩᱜ ᱠᱟᱱᱟ᱾ ᱞᱟᱹᱰᱩ ᱠᱚᱦᱚᱸ ᱮᱢᱚᱱ ᱛᱟᱜᱽᱲᱟ ᱧᱮᱞᱚᱜ ᱠᱟᱱᱟ, ᱢᱟᱱᱮ ᱥᱤᱵᱤᱞ ᱜᱮ ᱧᱮᱞᱚᱜ ᱠᱟᱱᱟ, ᱮᱱᱠᱷᱟᱱ ᱢᱚᱱᱮ ᱚᱱᱛᱮ ᱠᱟᱹᱡ ᱫᱟᱹᱲ ᱧᱚᱜ ᱠᱮᱫ ᱜᱮᱭᱟ᱾ ᱟᱨ ᱱᱚᱜᱼᱚᱭ ᱞᱟᱹᱰᱩ ᱠᱚ ᱦᱟᱛᱟᱣ ᱵᱟᱲᱟ ᱠᱟᱛᱮᱫ ᱮᱢᱚᱱ ᱪᱮᱦᱨᱟ ᱠᱚ ᱥᱟᱡᱟᱣ ᱟᱠᱟᱫ ᱱᱚᱰᱮ, ᱧᱮᱞᱛᱮ ᱡᱚᱢ ᱜᱮ ᱥᱟᱱᱟ ᱠᱟᱱᱟ᱾ ᱛᱚ ᱟᱨ ᱚᱱᱟ ᱥᱮᱬᱟ ᱥᱮᱬᱟ ᱡᱟᱦᱟᱸ ᱧᱮᱞᱚᱜ ᱠᱟᱱᱟ, ᱚᱱᱟ ᱫᱚ ᱱᱟᱦᱟᱜ ᱠᱷᱟᱡᱟ ᱞᱟᱹᱰᱩ ᱠᱚ ᱞᱟᱹᱭᱟ, ᱚᱱᱟ ᱜᱳᱞ ᱜᱳᱞ ᱜᱮ ᱯᱷᱩᱞᱟᱹᱣ ᱣᱟᱞᱟ᱾ ᱛᱚ ᱯᱷᱤᱞᱦᱟᱞ ᱱᱚᱰᱮ ᱞᱟᱹᱰᱩ ᱠᱚ ᱦᱟᱛᱟᱣ ᱵᱟᱲᱟ ᱠᱟᱛᱮ ᱱᱤᱛᱚᱜ ᱟᱫᱚ ᱱᱟᱦᱟᱜ ᱚᱲᱟᱜ ᱥᱮᱫ ᱜᱮ ᱨᱩᱣᱟᱹᱲ ᱦᱩᱭᱩᱜ ᱞᱟᱹᱜᱤᱫ᱾ ᱛᱚ ᱴᱷᱤᱠ ᱜᱮᱭᱟ, ᱵᱷᱤᱰᱤᱭᱳ ᱢᱟ ᱦᱟᱸᱜ ᱠᱟᱹᱴᱤᱡ ᱡᱷᱟᱹᱞ ᱫᱷᱟᱨᱟ ᱜᱮ ᱵᱮᱱᱟᱣ ᱮᱱᱟ᱾ ᱛᱚ ᱡᱩᱫᱤ ᱯᱮ ᱠᱩᱥᱤᱭᱟᱜᱼᱟ ᱵᱷᱤᱰᱤᱭᱳ, ᱞᱟᱭᱤᱠ ᱠᱟᱜ ᱛᱟᱵᱚᱱ ᱯᱮ ᱟᱨ ᱥᱟᱶᱛᱮ ᱥᱮᱭᱟᱨ ᱦᱚᱸ ᱥᱮᱭᱟᱨ ᱠᱟᱜ ᱛᱟᱵᱚᱱ ᱯᱮ᱾ ᱡᱟᱦᱟᱸᱭ ᱠᱚ ᱡᱩᱫᱤ ᱦᱤᱡᱩᱜ ᱥᱟᱱᱟ ᱠᱚᱣᱟ ᱮᱱᱠᱷᱟᱱ ᱱᱚᱣᱟ ᱵᱷᱤᱰᱤᱭᱳ ᱧᱮᱞ ᱠᱟᱛᱮ ᱱᱚᱰᱮ ᱦᱮᱡ ᱫᱟᱲᱮᱭᱟᱜᱼᱟ ᱠᱚ, ᱥᱮ ᱵᱷᱤᱰᱤᱭᱳ ᱨᱮᱠᱚ ᱧᱮᱞᱟ ᱡᱮ ᱪᱮᱫ ᱞᱮᱠᱟ ᱱᱚᱰᱮ ᱢᱟᱨᱠᱮᱴ ᱞᱟᱜᱟᱣ ᱠᱟᱱᱟ᱾ ᱴᱷᱤᱠ ᱜᱮᱭᱟ, ᱧᱟᱯᱟᱢ ᱟᱵᱚᱱ ᱦᱟᱸᱜ ᱟᱨᱦᱚᱸ ᱮᱴᱟᱜ ᱵᱷᱤᱰᱤᱭᱳ ᱨᱮ᱾ ᱮᱱᱠᱷᱟᱱ ᱥᱟᱱᱟᱢ ᱠᱚᱜᱮ ᱡᱚᱦᱟᱨ᱾